ᱱᱚᱝᱠᱟ ᱠᱟᱹᱢᱤ ᱡᱟᱭᱜᱟ ᱨᱮ ᱦᱮᱡ ᱠᱟᱛᱮ ᱟᱹᱰᱤ ᱦᱮᱲᱮᱢ ᱪᱟ ᱠᱚ ᱧᱩ ᱦᱚᱪᱚᱭᱮᱫ ᱞᱮᱭᱟ, ᱟᱨ ᱱᱚᱛᱮ ᱫᱚ ᱟᱹᱰᱤ ᱦᱮᱲᱮᱢ ᱠᱚ ᱪᱟᱭᱟ, ᱟᱨ ᱟᱭᱢᱟ ᱠᱟᱛᱮ ᱪᱟ ᱠᱚ ᱟᱹᱜᱩᱭᱟ, ᱵᱤᱥᱠᱩᱴ, ᱪᱟ, ᱟᱭᱢᱟ ᱠᱟᱛᱮ ᱠᱚ ᱟᱹᱜᱩᱭᱟ, ᱟᱨ ᱪᱟᱢ ᱧᱩ ᱫᱟᱲᱮᱭᱟᱜ ᱠᱟᱱᱟ ᱚᱱᱠᱟ᱾ ᱟᱫᱚ ᱚᱸᱰᱮ ᱦᱚᱸᱜᱼᱚᱭ ᱱᱤᱛᱚᱜ ᱫᱚᱞᱮ ᱧᱩᱧᱩ ᱠᱟᱱᱟ᱾ ᱦᱟᱭ ᱜᱟᱭᱤᱥ, ᱥᱟᱱᱟᱢ ᱠᱚ ᱥᱟᱹᱜᱩᱱ ᱥᱮᱛᱟᱜ ᱡᱚᱦᱟᱨ᱾ ᱤᱧ ᱜᱮ ᱥᱩᱫᱤᱯ ᱦᱮᱢᱵᱨᱚᱢ ᱟᱨ ᱟᱯᱮ ᱯᱮ ᱧᱮᱞ ᱠᱟᱱᱟ SM Hembrom blog, ᱢᱮᱱᱫᱚ ᱤᱧᱟᱹᱜ ᱵᱞᱚᱜ᱾ ᱟᱨ ᱛᱮᱦᱮᱧ ᱫᱚ ᱟᱹᱰᱤ ᱤᱱᱴᱟᱨᱮᱥᱴᱤᱝ ᱵᱷᱤᱰᱤᱭᱳᱧ ᱟᱹᱜᱩ ᱟᱠᱟᱫ ᱛᱟᱵᱚᱱᱟ᱾ ᱪᱚᱞᱚ ᱵᱚᱱ ᱡᱚᱛᱚ ᱵᱚᱱ ᱧᱮᱞ ᱥᱟᱸᱜᱮᱭᱟ ᱢᱟ᱾ ᱟᱨ ᱪᱚᱞᱚ ᱵᱚᱱ, ᱱᱚᱝᱠᱟᱱᱟᱜ ᱯᱷᱟᱥᱴ ᱴᱟᱭᱤᱢ ᱤᱧ ᱧᱮᱞ ᱮᱫᱟ᱾ ᱪᱚᱞᱚ ᱟᱯᱮ ᱵᱚᱱ ᱧᱮᱞᱟ᱾ ᱱᱚᱣᱟ ᱫᱚ ᱟᱯᱟᱱ ᱟᱹᱯᱤᱱ ᱠᱚ ᱜᱚᱫ ᱮᱫᱟ ᱱᱤᱭᱟᱹ ᱢᱟᱹᱨᱤᱪ᱾ ᱟᱨ ᱢᱚᱴᱟ ᱢᱚᱴᱟ ᱢᱟᱹᱨᱤᱪ ᱯᱷᱟᱥᱴ ᱴᱟᱭᱤᱢ ᱱᱚᱝᱠᱟ ᱵᱚᱞᱮ ᱧᱮᱞ ᱢᱟᱧ ᱧᱮᱞ ᱵᱟᱲᱟ ᱟᱠᱟᱫ ᱜᱮᱭᱟ, ᱢᱮᱱᱠᱷᱟᱱ ᱫᱟᱨᱮ ᱨᱮᱫᱚ ᱵᱟᱹᱧ ᱧᱮᱞ ᱟᱠᱟᱫ ᱛᱟᱦᱮᱸᱫ᱾ ᱚᱱᱟ ᱯᱷᱟᱥᱴ ᱴᱟᱭᱤᱢ ᱤᱧ ᱧᱮᱞ ᱮᱫᱟ ᱱᱚᱝᱠᱟ᱾ ᱡᱩᱫᱤ ᱡᱟᱦᱟᱸᱭ ᱯᱮ ᱧᱮᱞ ᱟᱠᱟᱫ ᱠᱷᱟᱡ ᱱᱚᱝᱠᱟ ᱫᱟᱨᱮ ᱨᱮ, ᱠᱚᱢᱮᱱᱴ ᱠᱟᱛᱮ ᱵᱟᱲᱟᱭ ᱦᱚᱪᱚ ᱵᱚᱱ ᱯᱮ᱾ ᱜᱟᱭᱤᱥ, ᱱᱚᱣᱟ ᱫᱚ ᱢᱟᱹᱨᱤᱪ ᱜᱚᱰᱟ ᱞᱮ ᱦᱮᱡ ᱟᱠᱟᱱᱟ᱾ ᱚᱱᱛᱮᱱᱟᱜ ᱢᱟᱹᱨᱤᱪ ᱤᱧ ᱫᱮᱠᱷᱟᱣ ᱟᱯᱮ ᱠᱟᱱᱟ᱾ ᱚᱸᱰᱮ ᱢᱟᱹᱨᱤᱪ, ᱱᱚᱛᱮ ᱢᱟᱹᱨᱤᱪ, ᱢᱚᱴᱟ ᱢᱟᱹᱨᱤᱪ ᱠᱟᱱᱟ᱾ ᱩᱱᱠᱩ ᱚᱱᱠᱟᱛᱮ ᱦᱚᱲ ᱯᱟᱞᱮ᱾ ᱜᱟᱭᱤᱥ, ᱡᱚᱛᱚ ᱦᱚᱲ ᱠᱚ ᱜᱚᱫ ᱮᱫᱟ᱾ ᱜᱟᱭᱤᱥ, ᱡᱚᱛᱚ ᱦᱚᱲ ᱠᱚ ᱜᱚᱫ ᱮᱫᱟ ᱟᱨ ᱱᱩᱭ ᱪᱟᱢᱵᱷᱟ ᱫᱚᱭ ᱞᱟᱸᱫᱟ ᱡᱚᱝ ᱠᱟᱱᱟ, ᱧᱮᱞᱮ ᱠᱟᱱᱟ᱾ ᱧᱮᱞ ᱫᱟᱲᱮᱭᱟᱜ ᱠᱟᱱᱟ ᱵᱚᱱ, ᱩᱱᱠᱩ ᱡᱚᱛᱚ ᱦᱚᱲ ᱠᱚ ᱞᱟᱜᱟᱣ ᱠᱟᱱᱟ, ᱠᱩᱨᱩᱢᱩᱴᱩ ᱠᱚ ᱪᱷᱩᱴᱟᱹᱣ ᱠᱟᱱᱟ᱾ ᱛᱚ ᱥᱟᱱᱟᱢ ᱠᱚ ᱜᱚᱫ ᱮᱫᱟ ᱟᱨ ᱤᱧ ᱦᱚᱸ ᱱᱚᱛᱮ ᱨᱤᱧ ᱜᱚᱫ ᱮᱫ ᱠᱟᱱᱟ, ᱥᱟᱶᱨᱮ ᱵᱷᱤᱰᱤᱭᱳ ᱦᱚᱧ ᱵᱮᱱᱟᱣ ᱮᱫᱟ᱾ ᱦᱚᱸᱜᱼᱚᱭ ᱛᱚ ᱦᱚᱸᱜᱼᱚ ᱱᱚᱝᱠᱟ ᱵᱚᱥᱛᱟ ᱢᱟ ᱵᱟᱹᱱᱩᱜ ᱤᱧ ᱴᱷᱮᱡ, ᱟᱫᱚ ᱚᱱᱟᱛᱮᱧ ᱵᱤᱪᱷᱟᱣ ᱠᱟᱜᱼᱟ᱾ ᱱᱚᱰᱮ ᱧᱮᱞ ᱫᱟᱲᱮᱭᱟᱜ ᱠᱟᱱᱟ᱾ ᱟᱨ ᱱᱚᱜᱼᱚᱭ ᱵᱚᱥᱛᱟ ᱨᱤᱧ ᱤᱫᱤ ᱦᱚᱴᱚ ᱠᱟᱜ ᱠᱟᱱᱟ ᱦᱟᱸᱜ᱾ ᱢᱟᱨᱟᱜ ᱨᱟᱜ ᱫᱟ᱾ ᱯᱷᱟᱭᱱᱟᱞᱤ ᱱᱤᱛᱚᱜ ᱞᱮ ᱜᱚᱫ ᱥᱟᱹᱛ ᱠᱮᱫᱟ᱾ ᱱᱚᱜᱼᱚᱭ ᱟᱨ ᱦᱟᱸᱰᱮ ᱧᱮᱞ ᱯᱮ, ᱫᱮᱠᱷᱟᱣ ᱟᱯᱮ ᱠᱟᱱᱟ ᱛᱤᱱᱟᱹᱜ ᱜᱟᱱ ᱢᱮᱱᱟᱜᱼᱟ ᱢᱮᱱᱛᱮ᱾ ᱪᱚᱞᱚ ᱵᱚᱱ᱾ ᱮᱲᱮ ᱦᱮᱲᱮᱢ᱾ ᱚᱱᱟ ᱫᱚ ᱵᱚᱞᱮ ᱠᱟᱴᱟ ᱦᱮᱲᱮᱢ ᱠᱟᱱᱟ᱾ ᱚᱱᱟ ᱫᱟᱨᱮ ᱠᱟᱱ ᱜᱮᱭᱟ, ᱦᱚᱸᱜᱼᱚᱭ ᱯᱮ ᱧᱮᱞᱮᱫ ᱠᱟᱱᱟ᱾ ᱦᱚᱸᱜᱼᱚ ᱱᱚᱝᱠᱟᱛᱮ ᱢᱚᱴᱟ ᱢᱚᱴᱟ ᱡᱚ ᱵᱟᱲᱟᱣ ᱟᱠᱟᱱ ᱜᱮᱭᱟ, ᱦᱟᱱᱮ ᱢᱤᱫ ᱵᱟᱨ ᱢᱮᱱᱟᱜ ᱜᱮᱭᱟ᱾ ᱟᱨ ᱞᱮ ᱜᱚᱫ ᱠᱮᱫᱟ, ᱟᱨᱦᱚᱸ ᱢᱮᱱᱟᱜ ᱜᱮᱭᱟ, ᱦᱚᱸᱜᱼᱚᱭ ᱠᱚ ᱢᱮᱱᱟᱜ ᱜᱮᱭᱟ᱾ ᱛᱚ ᱟᱹᱰᱤ ᱢᱚᱡᱟ ᱧᱮᱞᱚᱜ ᱠᱟᱱᱟ, ᱵᱟᱹᱧ ᱧᱮᱞ ᱠᱟᱫ ᱛᱟᱦᱮᱸᱫ, ᱯᱷᱟᱥᱴ ᱴᱟᱭᱤᱢ ᱦᱚᱸᱜᱼᱚ ᱱᱚᱝᱠᱟ ᱛᱤᱧ ᱫᱮᱠᱷᱟᱣ ᱟᱯᱮ ᱠᱟᱱᱟ᱾ ᱟᱹᱰᱤ ᱢᱚᱡᱟ ᱵᱩᱡᱷᱟᱹᱜ ᱠᱟᱱᱟ᱾ ᱱᱚᱝᱠᱟᱛᱮ ᱜᱚᱴᱟ ᱫᱟᱨᱮ ᱦᱚᱸᱜᱼᱚ ᱱᱚᱝᱠᱟ ᱟᱹᱰᱤ ᱢᱚᱡᱽ ᱠᱚ ᱨᱚᱦᱚᱭ ᱵᱟᱲᱟ ᱠᱟᱫᱟ᱾ ᱦᱚᱸᱜᱼᱚᱭ ᱦᱟᱸᱰᱮ ᱛᱟᱞᱮ ᱰᱮᱨᱟ, ᱦᱟᱱᱮ ᱧᱮᱞ ᱧᱟᱢᱮᱫ ᱫᱚ, ᱚᱸᱰᱮ ᱞᱮ ᱛᱟᱦᱮᱱ ᱠᱟᱱᱟ᱾ ᱚᱸᱰᱮ ᱜᱮ ᱛᱮᱦᱮᱧ ᱧᱤᱫᱟᱹ ᱟᱸᱜᱟᱜ ᱟᱞᱮ᱾ ᱟᱞᱮ ᱜᱚᱫ ᱡᱟᱣᱨᱟ ᱠᱮᱫᱟ, ᱱᱩᱱᱟᱹᱜ ᱜᱟᱱ ᱦᱩᱭᱱᱟ᱾ ᱟᱹᱰᱤ ᱟᱭᱢᱟ ᱩᱛᱟᱹᱨ ᱱᱚᱝᱠᱟ ᱠᱚ ᱯᱮᱠᱤᱝ ᱩᱛᱟᱹᱨᱟ ᱱᱩᱠᱩ ᱫᱚ ᱦᱟᱸᱜ᱾ ᱟᱨ ᱱᱚᱝᱠᱟ ᱟᱞᱮ ᱫᱚᱞᱮ ᱟᱯᱟᱛᱚᱛᱚ ᱱᱩᱠᱩ ᱠᱚ ᱯᱮᱠᱤᱝ ᱩᱛᱟᱹᱨ ᱫᱟ, ᱛᱟᱨᱯᱚᱨ ᱜᱟᱹᱰᱤ ᱦᱤᱡᱩᱜ ᱠᱚ ᱤᱫᱤᱭᱟ᱾